ᱚᱱᱮ ᱚᱸᱰᱮ ᱠᱚ ᱵᱚᱸᱜᱟᱭᱟ, ᱱᱚᱝᱠᱟ ᱛᱮᱫᱚ ᱞᱟᱹᱭᱤᱱᱚᱜᱼᱟ ᱠᱚ᱾ ᱟᱨ ᱱᱚᱰᱮ ᱵᱚᱸᱜᱟ ᱠᱟᱛᱮ ᱦᱟᱱᱮ ᱪᱮᱛᱟᱱ ᱨᱮ ᱞᱩᱜᱩ ᱵᱟᱵᱟ ᱦᱟᱜ ᱤᱭᱟᱹ ᱫᱚ, ᱛᱷᱟᱱ ᱛᱟᱭ, ᱚᱸᱰᱮ ᱦᱚᱸ ᱵᱷᱩᱜᱟᱹᱜ ᱵᱷᱤᱛᱤᱨ ᱵᱚᱞᱚ ᱦᱩᱭᱩᱜᱼᱟ᱾ ᱪᱮᱛᱟᱱ ᱨᱮ? ᱦᱳᱭ᱾ ᱟᱨ ᱚᱸᱰᱮ ᱡᱟᱦᱟᱸ ᱫᱩᱣᱟᱹᱨ ᱞᱮᱠᱟ ᱧᱮᱞᱚᱜ ᱠᱟᱱ ᱫᱚ, ᱚᱸᱰᱮ ᱫᱚ ᱵᱚᱞᱚᱜ ᱟᱥᱮ ᱵᱟᱝ? ᱚᱸᱰᱮ ᱵᱚᱞᱚᱱ ᱜᱮᱭᱟ᱾ ᱯᱟᱹᱦᱤᱞ ᱫᱚ ᱚᱱᱠᱟ ᱥᱤᱨᱢᱤᱴ ᱠᱚᱢᱟ ᱵᱟᱭ ᱛᱟᱦᱮᱸ ᱠᱟᱱᱟ, ᱦᱟᱱᱛᱮᱢ ᱛᱟᱵᱚᱜᱼᱟ᱾ ᱚᱸᱰᱮ ᱛᱟᱵ ᱠᱟᱛᱮ ᱱᱚᱰᱮ ᱵᱚᱸᱜᱟ ᱠᱟᱛᱮ ᱟᱨᱦᱚᱸ ᱦᱟᱱᱛᱮᱢ ᱪᱟᱞᱟᱜᱼᱟ᱾ ᱟᱪᱪᱷᱟ, ᱟᱪᱪᱷᱟ᱾ ᱦᱳᱭ, ᱟᱫᱚ ᱱᱤᱭᱟᱹ ᱫᱷᱟᱣ ᱫᱚ ᱚᱱᱮ ᱥᱤᱨᱢᱤᱴ ᱛᱮ ᱤᱭᱟᱹ ᱢᱚᱱᱫᱤᱨ ᱞᱮᱠᱟ ᱜᱚᱫ ᱟᱠᱟᱫ ᱠᱚ, ᱮᱱᱠᱷᱟᱱ ᱚᱱᱟᱜᱮ ᱟᱫᱚ ᱱᱟᱦᱟᱜ ᱯᱟᱨᱚᱢᱟ ᱥᱮ ᱵᱟᱝᱟ, ᱚᱱᱟ ᱥᱩᱨ ᱢᱟ ᱟᱹᱣᱨᱤᱧ ᱪᱟᱞᱟᱜᱼᱟ᱾ ᱟᱪᱪᱷᱟ, ᱟᱪᱪᱷᱟ᱾ ᱱᱟᱭᱠᱮ ᱫᱚ ᱟᱢ ᱦᱤᱡᱩᱜ ᱚᱠᱛᱚ ᱫᱚ ᱪᱤᱞᱤ ᱛᱟᱦᱮᱸ ᱠᱟᱱᱟ? ᱥᱟᱱᱛᱟᱲ ᱛᱟᱦᱮᱸ ᱠᱟᱱᱟ? ᱥᱟᱱᱛᱟᱲ ᱜᱮ, ᱢᱩᱨᱢᱩ ᱦᱚᱲ ᱠᱟᱱ᱾ ᱢᱩᱨᱢᱩ ᱦᱚᱲ᱾ ᱦᱮᱸ᱾ ᱛᱮᱦᱮᱧ ᱦᱮᱡ ᱟᱠᱟᱱ ᱪᱮᱫ ᱞᱮᱠᱟᱢ ᱵᱩᱡᱷᱟᱹᱣ ᱮᱱᱟ, ᱞᱟᱹᱭ ᱧᱚᱜ ᱠᱚᱢᱮ᱾ ᱛᱮᱦᱮᱧ ᱦᱮᱡ ᱟᱠᱟᱱᱟ, ᱢᱟᱱᱮ ᱠᱟᱹᱴᱤᱡ ᱯᱚᱨᱤᱵᱚᱨᱛᱚᱱ ᱧᱚᱜ ᱠᱟᱱᱟ, ᱚᱱᱟ ᱠᱚᱠᱚ ᱤᱭᱟᱹ ᱠᱮᱫ ᱛᱚ, ᱢᱚᱱᱫᱤᱨ ᱤᱭᱟᱹ ᱠᱚ ᱟᱹᱨᱩ ᱯᱷᱮᱨᱟᱣ ᱠᱟᱜ ᱠᱚ, ᱵᱟᱠᱷᱟᱡ ᱫᱚ ᱯᱟᱹᱦᱤᱞ ᱫᱚ ᱱᱚᱣᱟ ᱠᱚᱫᱚ ᱵᱟᱭ ᱛᱟᱦᱮᱸ ᱠᱟᱱᱟ᱾ ᱟᱫᱚ ᱚᱱᱟ ᱟᱹᱨᱩ ᱯᱷᱮᱨᱟᱣ ᱠᱮᱫ ᱠᱚ, ᱡᱩᱛ ᱠᱮᱫᱟ ᱠᱚ ᱥᱮ ᱵᱟᱝ? ᱟᱫᱚ ᱤᱧᱟᱹᱜ ᱢᱮᱱ ᱛᱮᱫᱚ ᱢᱚᱱᱫᱤᱨ ᱢᱟ ᱦᱩᱱᱟᱹᱝ ᱵᱟᱝ ᱫᱚᱨᱠᱟᱨ ᱠᱟᱱᱟ, ᱟᱵᱚ ᱥᱟᱱᱛᱟᱲ ᱵᱚᱸᱜᱟ ᱫᱚ ᱵᱚᱸᱜᱟᱭᱟᱵᱚᱱ᱾ ᱢᱟᱱᱮ ᱢᱚᱱᱫᱤᱨ ᱫᱚ ᱦᱩᱭᱮᱱᱟ ᱪᱷᱟᱹᱛᱤᱠᱟᱜ, ᱟᱵᱚ ᱥᱟᱱᱛᱟᱲᱟᱜ ᱫᱚ ᱵᱟᱭ ᱦᱩᱭᱩᱜ ᱠᱟᱱᱟ᱾ ᱟᱨ ᱞᱩᱜᱩ ᱵᱩᱨᱩ ᱢᱟ ᱜᱚᱴᱟ ᱜᱮ ᱥᱟᱱᱛᱟᱲ ᱠᱚ ᱚᱞ ᱟᱠᱟᱫ ᱫᱚ᱾ ᱚᱞ ᱟᱠᱟᱫ ᱠᱚ, ᱞᱮᱠᱤᱱ ᱱᱚᱰᱮ ᱫᱚᱠᱚ ᱪᱮᱫᱟᱜ ᱠᱚ ᱢᱚᱱᱫᱤᱨ ᱠᱮᱫᱟ? ᱟᱵᱚ ᱥᱟᱱᱛᱟᱲ ᱦᱚᱲ ᱢᱟ ᱵᱟᱠᱚ ᱢᱚᱱᱫᱤᱨ ᱟᱠᱟᱫ, ᱯᱟᱞᱮ ᱪᱷᱟᱹᱛᱤᱠ ᱜᱮᱠᱚ ᱢᱚᱱᱫᱤᱨ ᱮᱢᱟᱱ ᱟᱠᱟᱫ᱾ ᱱᱤᱛᱚᱜ ᱛᱟᱵᱚᱱ ᱦᱩᱭᱩᱜ ᱠᱟᱱᱟ ᱴᱟᱭᱤᱢ 9 ᱵᱟᱡᱽᱠᱟᱨ 52 ᱢᱤᱱᱤᱴ᱾ ᱟᱨ ᱟᱞᱮ ᱛᱟᱲᱟᱢ ᱞᱮ ᱮᱦᱚᱵ ᱞᱮᱫ ᱛᱟᱦᱮᱸᱜᱼᱟ 5ᱴᱟ 35 ᱥᱮᱫ ᱨᱟᱠᱟᱵ, ᱢᱟᱱᱮ 5:30ᱴᱟ ᱜᱮ ᱞᱟᱹᱭ ᱜᱟᱱᱚᱜᱼᱟ᱾ ᱮᱱᱠᱷᱟᱱ ᱢᱚᱴᱟᱢᱩᱴᱤ ᱟᱞᱮ ᱛᱟᱲᱟᱢ ᱦᱩᱭᱮᱱ ᱛᱟᱞᱮᱭᱟ 4 ᱜᱷᱚᱱᱴᱟ ᱜᱟᱱ᱾ 5ᱴᱟ, ᱦᱮᱸ, 6, 7, 8, 6, 7, 8, 9, 10, ᱢᱟᱱᱮ 4:30 ᱵᱟᱡᱮ, 4 ᱜᱷᱚᱱᱴᱟ ᱜᱟᱱ ᱫᱚ ᱛᱟᱲᱟᱢ ᱦᱩᱭᱮᱱ ᱛᱟᱞᱮᱭᱟ᱾ ᱟᱫᱚ, ᱦᱳᱭ, 4 ᱜᱷᱚᱱᱴᱟ ᱛᱟᱲᱟᱢ ᱦᱩᱭᱮᱱ ᱛᱟᱞᱮᱭᱟ᱾ ᱟᱫᱚ ᱱᱮᱜᱼᱮ ᱱᱚᱰᱮᱱᱟᱜ ᱮᱨᱤᱭᱟ ᱫᱚ ᱛᱟᱵᱚᱱ ᱱᱮᱜᱼᱮ ᱱᱤᱝᱠᱟᱹᱧ ᱫᱮᱠᱷᱟᱣ ᱟᱯᱮ ᱠᱟᱱ ᱛᱟᱵᱚᱱᱟ᱾ ᱱᱚᱰᱮ ᱫᱚ ᱛᱟᱵᱚᱱ ᱵᱚᱸᱜᱟ ᱵᱩᱨᱩ ᱥᱟᱢᱟᱱ ᱠᱚ᱾ ᱱᱮᱜᱼᱮ ᱱᱤᱭᱟᱹ ᱫᱚ ᱛᱟᱵᱚᱱ ᱡᱚᱢ ᱧᱩᱣᱟᱜ ᱠᱟᱱ ᱜᱮᱭᱟ᱾ ᱟᱨ ᱱᱮᱜᱼᱮ ᱱᱚᱛᱮ ᱫᱚ ᱵᱚᱸᱜᱟ ᱦᱟᱜ ᱠᱟᱱᱟ᱾ ᱟᱫᱚ ᱱᱮᱜᱼᱮ ᱱᱤᱭᱟᱹ ᱠᱚ ᱛᱟᱵᱚᱱ ᱢᱮᱱᱟᱜᱼᱟ, ᱵᱮᱸᱛ ᱦᱟᱯᱟ ᱢᱮᱱᱟᱜᱼᱟ, ᱜᱷᱟᱱᱴᱤ ᱢᱮᱱᱟᱜᱼᱟ, ᱥᱟᱠᱣᱟ ᱢᱮᱱᱟᱜᱼᱟ, ᱦᱮᱸ ᱥᱮ᱾ ᱛᱚ ᱱᱚᱰᱮ ᱫᱚ ᱛᱟᱵᱚᱱ ᱦᱚᱨᱤ ᱢᱟᱦᱟᱛᱚᱣᱟᱜ ᱫᱚᱠᱟᱱ ᱛᱟᱵᱚᱱ, ᱱᱮᱜᱼᱮ ᱱᱤᱭᱟᱹ ᱠᱚ ᱛᱟᱵᱚᱱ ᱞᱟᱜᱟᱣ ᱠᱟᱜᱼᱟᱭ᱾ ᱟᱹᱰᱤ ᱜᱟᱱ ᱵᱚᱸᱜᱟ ᱵᱩᱨᱩᱣᱟᱜ ᱥᱟᱢᱟᱱ ᱠᱟᱱᱟ᱾ ᱟᱨ ᱱᱩᱭ 40-45 ᱥᱟᱞ ᱜᱟᱱ ᱦᱩᱭᱩᱜ ᱠᱟᱱᱟ ᱱᱚᱰᱮ ᱞᱟᱹᱭᱮᱜᱼᱟᱭ᱾ ᱟᱨᱚ ᱱᱮᱛᱟᱨ ᱦᱟᱸᱜ ᱵᱚᱱ ᱠᱩᱞᱤ ᱠᱚ ᱛᱟᱵᱚᱱᱟ ᱡᱮ ᱚᱠᱟ ᱠᱚᱨᱮᱱ ᱢᱮᱱᱟᱜ ᱠᱚᱣᱟ ᱢᱮᱱᱛᱮ᱾ ᱱᱮᱜᱼᱮ ᱱᱤᱝᱠᱟᱹ ᱯᱮ ᱧᱮᱞ ᱫᱟᱲᱮᱭᱟᱜ ᱠᱟᱱ ᱛᱟᱵᱚᱱᱟ ᱱᱚᱰᱮ ᱦᱚᱸ᱾ ᱧᱮᱞᱮᱫ ᱛᱟᱞᱟᱝ ᱟᱢ ᱥᱮ ᱵᱟᱝ? ᱦᱳᱭ, ᱧᱮᱞᱮᱫ᱾ ᱧᱮᱞᱮᱫ ᱟᱢ ᱥᱮ? ᱞᱟᱹᱭᱮᱫᱼᱟ ᱛᱚᱠᱚ, ᱦᱳᱭ᱾ ᱜᱷᱟᱴᱥᱤᱞᱟᱹ ᱩᱱᱟᱹᱜ ᱡᱷᱟᱹᱞ ᱠᱷᱚᱱ ᱞᱮ ᱛᱟᱲᱟᱢ᱾ ᱡᱚᱦᱟᱨ ᱜᱮ ᱜᱚᱝᱠᱮ᱾ ᱵᱟᱭ ᱯᱟᱞᱟᱴᱚᱜ ᱠᱟᱱᱟ᱾ ᱟᱪᱪᱷᱟ, ᱟᱹᱵᱤᱱ ᱠᱟᱹᱴᱤᱡ ᱞᱟᱹᱭ ᱧᱚᱜ ᱵᱤᱱ ᱥᱮ, ᱱᱚᱰᱮ ᱟᱵᱚᱣᱟᱜ ᱚᱱᱟ ᱞᱟᱜᱟ ᱧᱚᱜ, ᱱᱚᱰᱮ ᱡᱟᱦᱟᱸ ᱟᱵᱚ ᱞᱩᱜᱩ ᱵᱩᱨᱩ ᱛᱟᱵᱚᱱ ᱵᱚᱸᱜᱟ ᱵᱩᱨᱩ ᱦᱩᱭᱩᱜ ᱠᱟᱱ ᱫᱚ, ᱦᱳᱭ᱾ ᱛᱤᱱᱟᱹᱜ ᱫᱤᱱ ᱠᱷᱚᱱᱟᱜ ᱟᱹᱵᱤᱱ ᱫᱚ ᱱᱚᱰᱮ ᱡᱚᱲᱟᱣ ᱢᱮᱱᱟᱜ ᱵᱤᱱᱟ? ᱱᱚᱰᱮ ᱛᱚ ᱟᱹᱞᱤᱧ ᱳᱭ 5 ᱥᱟᱞ ᱠᱷᱚᱱ᱾ ᱟᱵᱚᱣᱟᱜ ᱱᱚᱰᱮᱱᱟᱜ ᱵᱮᱵᱷᱟᱨ ᱛᱮᱭᱟᱜ ᱡᱤᱱᱤᱥ ᱫᱚ ᱢᱟᱱᱮ ᱪᱮᱫ ᱪᱮᱫ ᱠᱚ ᱚᱱᱠᱟ ᱫᱚ ᱞᱟᱜᱟᱜᱼᱟ? ᱱᱚᱰᱮ ᱫᱚ ᱟᱵᱚᱣᱟᱜ ᱫᱚ ᱦᱟᱸᱜ ᱵᱚᱸᱜᱟ ᱵᱟᱠᱷᱨᱟ ᱫᱚ ᱞᱟᱜᱟᱜ ᱠᱟᱱᱟ ᱜᱩᱲ, ᱛᱟᱵᱮᱱ, ᱜᱟᱸᱡᱟ, ᱛᱷᱟᱢᱟᱠᱩᱨ, ᱤᱱᱟᱹ ᱠᱚᱜᱮ ᱱᱟᱜ ᱟᱵᱚ ᱫᱚ ᱞᱟᱜᱟᱜ ᱠᱟᱱᱟ᱾ ᱦᱟᱺᱰᱤ ᱠᱚᱫᱚ ᱞᱟᱜᱟᱜᱼᱟ ᱥᱮ ᱵᱟᱝ? ᱵᱟᱝ, ᱦᱟᱺᱰᱤ ᱠᱚ, ᱦᱟᱺᱰᱤ ᱯᱟᱹᱣᱨᱟᱹ ᱱᱚᱣᱟ ᱠᱚᱫᱚ ᱪᱮᱫ ᱜᱮ ᱵᱟᱭ ᱞᱟᱜᱟᱜᱼᱟ᱾ ᱵᱟᱭ ᱞᱟᱜᱟᱜᱼᱟ᱾ ᱱᱚᱰᱮ ᱫᱚ ᱢᱟᱱᱮ ᱥᱩᱫ ᱥᱟᱠᱟᱦᱟᱨᱤ ᱠᱟᱱᱟᱭ ᱱᱩᱭ ᱫᱚ, ᱪᱮᱫ ᱦᱚᱸ ᱵᱟᱭ ᱡᱚᱢᱟ᱾ ᱢᱮᱨᱚᱢ ᱥᱤᱢ ᱦᱚᱸ ᱱᱚᱰᱮ ᱫᱚ ᱵᱟᱭ ᱜᱟᱱᱚᱜᱼᱟ᱾ ᱦᱮᱸ, ᱞᱟᱹᱰᱩ ᱠᱚᱫᱚ, ᱚᱱᱟ ᱞᱟᱹᱰᱩ ᱠᱚ, ᱠᱮᱞᱟ ᱠᱚ, ᱚᱱᱟ ᱠᱚᱫᱚ ᱪᱟᱞᱟᱜᱼᱟ᱾ ᱱᱟᱹᱨᱤᱭᱚᱲ ᱦᱚᱸ ᱵᱟᱝ᱾ ᱱᱟᱹᱨᱤᱭᱚᱲ ᱦᱚᱸ ᱵᱟᱝᱟ, ᱞᱮᱠᱤᱱ ᱯᱚᱨᱮᱥᱱᱟᱛᱷ ᱵᱩᱨᱩ ᱦᱚᱸᱛᱚ ᱚᱱᱠᱟ ᱜᱮ᱾ ᱦᱮᱸ, ᱯᱚᱥᱟᱜᱮᱜᱼᱟ ᱠᱚ, ᱞᱮᱠᱤᱱ ᱱᱟᱹᱨᱤᱭᱚᱲ ᱦᱚᱸ ᱵᱚᱱᱫ ᱞᱟᱹᱜᱤᱫ ᱠᱩᱨᱩᱢᱩᱴᱩ ᱦᱩᱭ ᱠᱟᱱᱟ, ᱟᱵᱷᱤ ᱛᱟᱠ ᱵᱟᱝ ᱵᱚᱱᱫ ᱠᱟᱱᱟ, ᱵᱚᱱᱫᱚᱜᱼᱟ ᱥᱮ ᱵᱟᱝ ᱵᱚᱱᱫᱚᱜ ᱠᱟᱱᱟ᱾ ᱵᱚᱱᱫᱚ ᱞᱟᱹᱜᱤᱫ᱾ ᱪᱮᱫ ᱯᱟᱣᱟᱨ ᱯᱞᱟᱱᱴ ᱠᱚ ᱪᱟᱹᱞᱩ ᱠᱚ ᱢᱮᱱᱛᱮ? ᱦᱮᱸ, ᱚᱱᱟ ᱫᱚ ᱟᱫᱚ ᱪᱟᱹᱞᱩᱜ ᱢᱮᱱᱛᱮ ᱯᱩᱨᱟᱹ ᱤᱭᱟᱹ ᱞᱮᱱ ᱜᱮᱭᱟ, ᱟᱫᱚ ᱚᱱᱟ ᱫᱚ ᱦᱟᱸᱜ ᱠᱮᱱᱥᱮᱞ ᱦᱩᱭ ᱠᱟᱱᱟ᱾ ᱪᱮᱫ ᱯᱟᱣᱟᱨ ᱯᱞᱟᱱᱴ ᱪᱟᱹᱞᱩᱜ ᱢᱮᱱᱛᱮ? ᱱᱚᱣᱟ ᱦᱟᱸᱜ ᱚᱠᱟ ᱞᱮᱠᱟ ᱛᱟᱦᱮᱸ ᱠᱟᱱᱟ? ᱦᱤᱱᱰᱚᱞ, ᱦᱮᱸ, ᱦᱤᱱᱰᱚᱞ ᱯᱟᱣᱟᱨ ᱯᱞᱟᱱᱴ᱾ ᱞᱟᱛᱟᱨ ᱨᱮ ᱢᱤᱫᱴᱮᱱ ᱢᱚᱱᱫᱤᱨ ᱠᱚ ᱵᱮᱱᱟᱣ ᱟᱠᱟᱫᱟ, ᱚᱱᱟ ᱫᱚ ᱚᱠᱚᱭ ᱠᱚ ᱵᱮᱱᱟᱣ ᱟᱠᱟᱫᱟ? ᱵᱟᱵᱟ ᱪᱮᱛᱚᱱ ᱜᱮ᱾ ᱵᱟᱵᱟ ᱪᱮᱛᱚᱱ ᱜᱮ᱾ ᱚᱱᱟ ᱫᱚ ᱦᱟᱸᱜ ᱢᱤᱫᱴᱮᱡ ᱥᱟᱹᱫᱷᱩ ᱵᱟᱵᱟ, ᱜᱤᱨᱤ ᱵᱟᱵᱟ, ᱢᱟᱱᱮ ᱯᱟᱹᱦᱞᱮ ᱠᱷᱚᱱ ᱦᱮᱱᱟᱭᱟ, ᱩᱱᱤᱭᱮ ᱵᱮᱱᱟᱣ ᱟᱠᱟᱫ᱾ ᱯᱟᱹᱦᱤᱞ ᱠᱷᱚᱱ ᱜᱮ ᱛᱟᱦᱮᱸ᱾ ᱦᱮᱸ, ᱯᱟᱹᱦᱤᱞ ᱠᱷᱚᱱᱟᱜ ᱜᱮ᱾ ᱢᱟᱱᱮ ᱛᱤᱱᱟᱹᱜ ᱯᱟᱹᱦᱤᱞ ᱠᱷᱚᱱᱟᱜ ᱛᱟᱦᱮᱸ ᱠᱟᱱᱟᱭ? ᱟᱵᱚ ᱩᱱᱤ ᱫᱚ ᱠᱟᱨᱤᱵ ᱛᱚ ᱦᱮᱱᱟᱜ 20-25 ᱵᱚᱪᱷᱚᱨ ᱠᱷᱚᱱ ᱦᱚᱸ ᱡᱟᱹᱥᱛᱤ ᱜᱟᱱ ᱜᱮ ᱠᱩᱲᱟᱹᱜ ᱠᱟᱱᱟ, ᱩᱱ ᱠᱷᱚᱱ ᱦᱮᱱᱟᱭᱟ ᱩᱱᱤ ᱫᱚ᱾ ᱡᱚᱛᱚ ᱱᱟᱣᱟ ᱯᱟᱹᱴᱤ ᱠᱟᱱᱟ᱾ ᱡᱟᱦᱟᱸᱭ ᱡᱩᱫᱤ 20-25 ᱥᱟᱞᱮ ᱛᱟᱦᱮᱱᱟ, ᱮᱱᱠᱷᱟᱱ ᱩᱱᱤ ᱫᱚ ᱢᱚᱱᱫᱤᱨ ᱦᱚᱸ ᱵᱟᱭ ᱵᱮᱱᱟᱣ ᱦᱚᱪᱚᱣᱟᱭᱟ᱾ ᱵᱟᱝᱜᱮ, ᱚᱱᱟ ᱥᱚᱢᱚᱭ ᱱᱚᱣᱟ ᱠᱚᱨᱮ ᱚᱠᱚᱭᱟᱜ ᱪᱮᱫ ᱦᱚᱸ ᱤᱭᱟᱹ ᱵᱟᱝ ᱛᱟᱦᱮᱸ ᱠᱟᱱᱟ᱾ ᱟᱵᱚ ᱥᱟᱱᱛᱟᱲ ᱦᱚᱯᱚᱱᱟᱜ ᱡᱟᱱᱠᱟᱨᱤ ᱵᱟᱝ ᱛᱟᱦᱮᱸ ᱠᱟᱱᱟ ᱠᱤ ᱵᱚᱞᱮ ᱱᱚᱣᱟ ᱠᱚᱨᱮ ᱱᱚᱝᱠᱟ ᱡᱤᱱᱤᱥᱴᱟᱜ ᱵᱚᱸᱜᱟ ᱵᱩᱨᱩ ᱦᱩᱭᱩᱜ ᱠᱟᱱᱟ᱾ ᱟᱪᱪᱷᱟ, ᱟᱪᱪᱷᱟ᱾ ᱚᱱᱟ ᱥᱚᱢᱚᱭ ᱠᱷᱚᱱ ᱩᱱᱤ ᱦᱮᱱᱟᱭᱟ, ᱩᱱ ᱠᱷᱚᱱ ᱵᱮᱱᱟᱣ ᱵᱮᱱᱟᱣ ᱛᱮ ᱵᱮᱱᱟᱣ ᱠᱮᱫᱟ᱾ ᱟᱫᱚ ᱱᱤᱛ ᱫᱷᱟᱹᱨᱤᱡ ᱦᱚᱸ ᱩᱱᱤ ᱦᱚᱸ ᱢᱮᱱ ᱦᱩᱭᱮᱱᱟ ᱛᱚ, ᱟᱫᱚ ᱩᱱᱤ ᱠᱟᱜᱚᱡᱽ ᱯᱟᱛᱟ ᱨᱮ ᱵᱮᱱᱟᱣ ᱠᱮᱫᱟ, ᱚᱱᱟ ᱡᱟᱭᱜᱟ ᱨᱮ ᱢᱚᱱᱫᱤᱨ ᱨᱮ ᱵᱮᱱᱟᱣ ᱠᱮᱫᱟ᱾ ᱚᱱᱠᱟ, ᱦᱳᱭ᱾ ᱦᱮᱸ, ᱟᱨ ᱱᱚᱰᱮ ᱫᱚ ᱱᱟᱜ, ᱱᱚᱰᱮ ᱡᱟᱣ ᱠᱷᱚᱱᱟᱜ ᱵᱚᱱᱫᱚ ᱦᱩᱭ ᱠᱟᱱᱟ, ᱱᱚᱰᱮ ᱫᱚ ᱦᱩᱭ 15 ᱵᱚᱪᱷᱚᱨ ᱜᱟᱱ ᱱᱚᱰᱮ ᱠᱩᱲᱟᱹᱜ ᱦᱩᱭᱩᱜ ᱠᱟᱱᱟ, 15 ᱵᱚᱪᱷᱚᱨ ᱜᱟᱱ᱾ ᱱᱚᱰᱮ ᱦᱚᱸ ᱢᱚᱱᱫᱤᱨ ᱵᱮᱱᱟᱜ ᱠᱟᱱ ᱛᱟᱦᱮᱱᱟ᱾ ᱛᱚ 15 ᱵᱚᱪᱷᱚᱨ ᱠᱷᱚᱱ ᱱᱟᱜ ᱡᱚ ᱟᱵᱚ ᱥᱟᱱᱛᱟᱲ ᱦᱚᱲ ᱠᱩᱨᱩᱢᱩᱴᱩ ᱦᱩᱭᱮᱱᱟ, ᱚᱱᱟ ᱤᱭᱟᱹᱛᱮ ᱱᱚᱣᱟ ᱵᱩᱨᱩ ᱨᱮ ᱱᱚᱰᱮ ᱢᱚᱱᱫᱤᱨ ᱵᱟᱝ ᱵᱮᱱᱟᱣ ᱟᱠᱟᱱᱟ᱾ ᱦᱮᱸ, ᱛᱚ ᱱᱚᱣᱟ ᱫᱚ ᱯᱟᱹᱦᱞᱮ ᱨᱮ ᱰᱷᱟᱹᱞᱟᱹᱭ ᱞᱮᱫᱟ, ᱩᱱᱤ ᱜᱤᱨᱤ ᱵᱟᱵᱟ ᱜᱮ ᱵᱮᱱᱟᱣ ᱞᱮᱫᱟ᱾ ᱩᱱ ᱨᱮᱫᱚ ᱟᱵᱚ ᱥᱟᱱᱛᱟᱲ ᱦᱚᱲᱟᱜ ᱫᱚ ᱱᱚᱣᱟ ᱵᱩᱨᱩ ᱨᱮ, ᱱᱚᱰᱮ ᱫᱚ ᱟᱵᱚ ᱫᱚ ᱤᱭᱟᱹ ᱜᱮ ᱡᱟᱱᱠᱟᱨᱤ ᱜᱮ ᱵᱟᱝ ᱛᱟᱦᱮᱸ ᱞᱮᱱᱟ ᱠᱤ ᱱᱚᱰᱮ ᱱᱚᱝᱠᱟ ᱟᱥᱛᱷᱟᱱ ᱢᱮᱱᱟᱜᱼᱟ ᱢᱮᱱᱛᱮ᱾ ᱟᱪᱪᱷᱟ, ᱡᱟᱱᱠᱟᱨᱤ ᱡᱩᱫᱤ ᱵᱟᱝ ᱛᱟᱦᱮᱸ ᱠᱟᱱᱟ, ᱮᱱᱠᱷᱟᱱ ᱞᱩᱜᱩ ᱵᱟᱵᱟ ᱫᱚ ᱚᱠᱟ ᱥᱟᱱᱛᱟᱲᱤ ᱥᱮ ᱜᱤᱨᱤ ᱵᱟᱵᱟ? ᱪᱮᱫ? ᱞᱩᱜᱩ ᱵᱟᱵᱟ᱾ ᱟᱵᱚ ᱥᱟᱱᱛᱟᱲᱤᱡ ᱠᱟᱱ ᱜᱮᱭᱟ ᱞᱩᱜᱩ ᱵᱟᱵᱟ᱾ ᱪᱤᱠᱟᱹᱛᱮ ᱡᱟᱱᱠᱟᱨᱤ ᱵᱟᱝ ᱛᱟᱦᱮᱸ ᱠᱟᱱ ᱛᱟᱵᱚᱱᱟ? ᱫᱮᱠᱷᱚ, ᱢᱟᱲᱟᱝ ᱟᱵᱚ ᱠᱟᱹᱦᱤ ᱫᱤᱥᱚᱢ ᱨᱮᱱ ᱜᱮ ᱟᱵᱚ ᱥᱟᱱᱛᱟᱲ ᱦᱚᱲᱟᱜ ᱚᱱᱠᱟ ᱤᱭᱟᱹ ᱵᱟᱝ ᱛᱟᱦᱮᱸ ᱞᱮᱱᱟ, ᱵᱚᱸᱜᱟ ᱵᱩᱨᱩ ᱨᱮ ᱡᱩᱢᱤᱫ ᱵᱟᱝ ᱛᱟᱦᱮᱸ ᱞᱮᱱᱟ᱾ ᱛᱤᱦᱤᱧ ᱫᱷᱟᱹᱨᱤᱡ ᱦᱚᱸ ᱟᱵᱮᱱ, ᱛᱤᱦᱤᱧ ᱫᱷᱟᱹᱨᱤᱡ ᱦᱚᱸ ᱟᱵᱚ ᱧᱮᱞ ᱵᱮᱱ, ᱥᱟᱱᱛᱟᱲ ᱦᱚᱲᱟᱜ ᱠᱟᱹᱦᱤ ᱜᱮ ᱡᱩᱢᱤᱫ ᱵᱟᱹᱱᱩᱜᱼᱟ ᱱᱤᱛ ᱨᱮᱦᱚᱸ᱾ ᱱᱤᱛ ᱵᱟᱝ ᱦᱟᱸᱜ, ᱱᱚᱜᱼᱚ 5-10 ᱵᱚᱪᱷᱚᱨ ᱠᱷᱚᱱ ᱦᱟᱸᱜ ᱛᱷᱚᱲᱟ ᱡᱩᱢᱤᱫᱚᱜ ᱨᱮᱭᱟᱜ ᱵᱚ ᱥᱚᱪᱮᱫ ᱠᱟᱱᱟ᱾ ᱯᱟᱹᱦᱞᱮ ᱫᱚ ᱟᱯᱟᱱ ᱟᱹᱯᱤᱱ ᱵᱚ ᱛᱟᱦᱮᱸ ᱠᱟᱱᱟ, ᱚᱠᱚᱭ ᱦᱚᱸ ᱱᱚᱣᱟ ᱠᱚᱨᱮ ᱦᱮᱢ ᱥᱮᱢ ᱵᱟᱝ ᱞᱟᱜᱟᱣ ᱵᱟᱝ ᱛᱟᱦᱮᱸ ᱞᱮᱱᱟ᱾ ᱵᱚᱸᱜᱟ ᱵᱩᱨᱩ ᱨᱮ ᱦᱚᱸ ᱟᱵᱚ ᱠᱚᱣᱟᱜ ᱥᱟᱱᱟᱢ ᱠᱚᱣᱟᱜ ᱢᱚᱱ ᱵᱟᱝ ᱛᱟᱦᱮᱸ ᱠᱟᱱᱟ᱾ ᱱᱤᱛ ᱵᱟᱝ ᱫᱷᱤᱨᱮ ᱫᱷᱤᱨᱮ ᱵᱚ ᱡᱩᱢᱤᱫᱚᱜ ᱠᱟᱱᱟ ᱵᱚᱸᱜᱟ ᱵᱩᱨᱩ ᱞᱟᱹᱜᱤᱫ ᱦᱚᱸ, ᱵᱟᱠᱷᱟᱡ ᱫᱚ ᱟᱵᱚ ᱛᱚ ᱵᱚᱸᱜᱟ ᱵᱩᱨᱩ ᱦᱚᱸ ᱵᱟᱝ ᱵᱚ ᱤᱱᱟᱹᱜ ᱵᱚ ᱠᱩᱨᱩᱢᱩᱴᱩᱭᱮᱫ ᱛᱟᱦᱮᱱᱟ᱾ ᱦᱮᱸ, ᱵᱟᱝ ᱠᱚ ᱦᱤᱡᱩᱜ ᱠᱟᱱ ᱛᱟᱦᱮᱱᱟ᱾ ᱱᱚᱰᱮ ᱢᱟᱛᱚ ᱟᱹᱰᱤ ᱯᱟᱹᱦᱞᱮ ᱠᱷᱚᱡ ᱠᱚ ᱞᱟᱹᱭ, ᱢᱤᱫ ᱯᱤᱲᱦᱤ, ᱢᱟᱱᱮ ᱢᱤᱫ ᱯᱤᱲᱦᱤ ᱨᱮᱱ ᱟᱵᱚ ᱠᱚᱨᱮᱱ ᱦᱟᱯᱲᱟᱢ ᱠᱚᱠᱚ ᱜᱚᱡ ᱪᱟᱵᱟᱭᱮᱱᱟ, ᱩᱱ ᱠᱷᱚᱡ ᱠᱚ ᱦᱤᱡᱩᱜ ᱠᱟᱱᱟ᱾ ᱦᱮᱸ, ᱞᱮᱠᱤᱱ ᱩᱱ ᱨᱮᱫᱚ ᱱᱚᱝᱠᱟ ᱫᱚ ᱱᱚᱰᱮ ᱫᱚ ᱢᱤᱫᱴᱮᱱ ᱦᱚᱲ ᱵᱟᱝ ᱠᱚ ᱛᱟᱦᱮᱱ ᱠᱟᱱ ᱛᱟᱦᱮᱸᱫ᱾ ᱮᱠᱟᱭ ᱫᱷᱟᱨᱟ ᱜᱮᱢ ᱦᱮᱡ ᱮᱱᱟ, ᱟᱢᱟᱜ ᱡᱟᱦᱟᱸᱭ ᱢᱚᱱᱮ ᱠᱟᱱᱟ, ᱱᱩᱭ ᱪᱩᱱᱟᱹᱣ ᱠᱮᱢ ᱠᱮᱭᱟ, ᱞᱩᱜᱩ ᱟᱭᱳ ᱵᱟᱵᱟᱭ ᱪᱩᱱᱟᱹᱣ ᱠᱮᱢ ᱠᱮᱭᱟ, ᱮᱠᱞᱟ ᱜᱮ ᱦᱚᱦᱚ ᱟᱹᱜᱩ ᱠᱮᱢ ᱠᱮᱭᱟ, ᱮᱠᱞᱟ ᱜᱮ ᱵᱚᱸᱜᱟ ᱵᱩᱨᱩ ᱠᱟᱛᱮᱢ ᱥᱮᱱ ᱠᱚᱜ ᱠᱮᱭᱟ᱾ ᱚᱠᱚᱭ ᱦᱚᱸ ᱵᱟᱝ ᱠᱚ ᱵᱟᱲᱟᱭ ᱠᱮᱢ ᱠᱮᱭᱟ ᱠᱤ ᱱᱚᱰᱮ ᱱᱚᱣᱟ ᱟᱥᱛᱷᱟᱱ ᱢᱮᱱᱟᱜᱼᱟ ᱥᱮ ᱵᱟᱹᱱᱩᱜᱼᱟ, ᱚᱱᱠᱟ ᱛᱟᱦᱮᱸ ᱠᱟᱱᱟ᱾ ᱟᱹᱞᱤᱧ ᱫᱚ ᱫᱚᱠᱟᱱᱫᱟᱨ ᱠᱷᱚᱡ ᱫᱚ, ᱦᱟᱹᱱᱤ ᱠᱷᱚᱡ ᱫᱚ ᱤᱧ ᱫᱚ ᱛᱟᱭᱱᱚᱢ ᱢᱟᱲᱟᱝ ᱜᱮ᱾ ᱦᱟᱹᱱᱤ ᱫᱚᱠᱟᱱᱫᱟᱨ ᱢᱮᱱᱟᱭᱟ ᱥᱮ, ᱩᱱᱤ ᱠᱷᱚᱡ ᱫᱚ ᱛᱟᱭᱱᱚᱢ ᱢᱟᱲᱟᱝ ᱜᱮ ᱱᱚᱰᱮ ᱫᱚᱠᱟᱱ ᱨᱮᱫᱚ᱾ ᱢᱚᱜᱚᱨ ᱡᱮ ᱜᱮ ᱚᱱᱟ ᱜᱷᱟᱹᱲᱤᱡ ᱫᱚ ᱥᱟᱱᱛᱟᱲ ᱵᱟᱹᱲᱤᱡ ᱠᱚᱢ ᱠᱚ ᱦᱤᱡᱩᱜ ᱠᱟᱱ ᱛᱟᱦᱮᱱᱟ ᱵᱚᱸᱜᱟ ᱵᱩᱨᱩ ᱦᱚᱸ᱾ ᱡᱟᱵ ᱜᱷᱟᱱᱴᱟ ᱵᱟᱲᱤ ᱠᱷᱚᱡ ᱪᱟᱹᱞᱩ ᱟᱠᱟᱱ, ᱚᱱᱟ ᱠᱷᱚᱡ ᱜᱮ ᱛᱷᱚᱲᱟ ᱠᱚ ᱥᱟᱸᱜᱮ ᱧᱚᱜ ᱠᱟᱱᱟ᱾ ᱟᱨ ᱥᱟᱸᱜᱮ ᱧᱚᱜ ᱮᱱ ᱠᱷᱟᱡ ᱫᱚ ᱱᱤᱛᱚᱜ ᱯᱨᱳᱜᱨᱟᱢ ᱦᱚᱸ ᱮᱴᱟᱜ ᱤᱫᱤᱜ ᱠᱟᱱᱟ᱾ ᱛᱚ ᱚᱱᱟ ᱦᱤᱥᱟᱹᱵ ᱛᱮᱜᱮ ᱵᱚᱸᱜᱟ ᱵᱩᱨᱩ ᱫᱚ ᱦᱩᱭᱩᱜ ᱠᱟᱱᱟ᱾ ᱛᱚ ᱚᱱᱟ ᱦᱤᱥᱟᱹᱵ ᱛᱮᱜᱮ ᱥᱟᱨ ᱠᱟᱹᱢᱤ ᱵᱟᱲᱟ ᱦᱩᱭᱩᱜ ᱠᱟᱱᱟ᱾ ᱛᱚ ᱱᱤᱛ ᱵᱩᱨᱩ ᱵᱟᱪᱞᱟᱣ ᱨᱮᱭᱟᱜ ᱦᱚᱸ ᱚᱫᱷᱤᱠᱟᱨᱤ ᱧᱟᱢ ᱟᱠᱟᱫ ᱠᱷᱟᱡ ᱚᱱᱟ ᱦᱚᱸ ᱵᱤᱨ ᱫᱷᱟᱨᱟᱜ ᱠᱟᱱᱟ, ᱚᱱᱟ ᱠᱚ ᱤᱬᱤᱡ ᱵᱟᱲᱟ ᱦᱩᱭᱩᱜ ᱠᱟᱱᱟ᱾ ᱚᱱᱟ ᱠᱚᱦᱚᱸ ᱤᱬᱤᱡ ᱵᱟᱲᱟ ᱦᱩᱭᱩᱜ ᱠᱟᱱᱟ, ᱚᱱᱟ ᱞᱟᱹᱜᱤᱫ ᱞᱤᱥᱴ ᱦᱚᱸ ᱦᱮᱡ ᱟᱠᱟᱫ ᱞᱮᱭᱟ᱾ ᱚᱸᱰᱮ ᱠᱷᱚᱡ ᱮᱢ ᱠᱟᱜ ᱞᱮᱭᱟᱭ ᱡᱚᱝᱜᱚᱞ ᱵᱤᱵᱷᱟᱜᱽ, ᱵᱚᱱ ᱵᱤᱵᱷᱟᱜᱽ ᱥᱚᱨᱠᱟᱨ᱾ ᱛᱚ ᱚᱱᱟ ᱞᱟᱹᱜᱤᱫ ᱦᱚᱸ ᱤᱬᱤᱡ ᱵᱟᱲᱟ ᱦᱩᱭᱩᱜ ᱠᱟᱱᱟ᱾ ᱪᱮᱫ ᱮ ᱮᱢ ᱟᱠᱟᱫ ᱯᱮᱭᱟ? ᱚᱱᱟ ᱠᱟᱜᱚᱡᱽ ᱯᱚᱛᱚᱨ ᱮᱢ ᱠᱟᱜ ᱞᱮᱭᱟ ᱞᱤᱥᱴ᱾ ᱛᱚ ᱚᱱᱟ ᱞᱟᱹᱜᱤᱫ ᱤᱬᱤᱡ ᱵᱟᱲᱟ ᱞᱟᱹᱜᱤᱫ ᱦᱚᱸ ᱢᱮᱱᱫᱟ ᱵᱤᱨ ᱵᱟᱪᱞᱟᱣᱚᱜ ᱠᱟᱱ ᱜᱮᱭᱟ᱾ ᱪᱮᱫ ᱞᱟᱹᱜᱤᱫ ᱠᱟᱜᱚᱡᱽ ᱮ ᱮᱢ ᱟᱠᱟᱫᱼᱟ? ᱵᱩᱨᱩ ᱵᱟᱪᱞᱟᱣ ᱞᱟᱹᱜᱤᱫ, ᱡᱮᱥᱮ ᱚᱱᱟ ᱡᱩᱸᱰᱤ ᱵᱟᱝ ᱦᱩᱭᱩᱜ ᱪᱟᱹᱦᱤ, ᱚᱱᱟ ᱤᱬᱤᱡ ᱪᱟᱹᱦᱤ, ᱡᱮᱥᱮ ᱵᱩᱨᱩ ᱡᱩᱸᱰᱤᱜ ᱠᱟᱱᱟ, ᱟᱵᱚᱣᱟᱜ ᱵᱤᱨ ᱡᱩᱸᱰᱤ ᱥᱟᱯᱷᱟᱜ ᱠᱟᱱᱟ, ᱛᱚ ᱚᱱᱟᱛᱮ ᱞᱟᱹᱜᱤᱫ ᱤᱬᱤᱡ ᱞᱟᱹᱜᱤᱫ᱾ ᱟᱪᱪᱷᱟ, ᱟᱪᱪᱷᱟ᱾ ᱢᱟ ᱡᱚᱦᱟᱨ ᱜᱮ᱾ ᱟᱨ ᱱᱚᱰᱮ ᱠᱟᱜᱚᱡᱽ ᱚᱞ ᱠᱟᱱᱟ, ᱧᱮᱞ ᱵᱮᱱ ᱪᱮᱫ ᱞᱮᱠᱟ ᱚᱞ ᱠᱟᱱᱟ ᱚᱱᱟ᱾ ᱴᱷᱤᱠ, ᱴᱷᱤᱠ, ᱴᱷᱤᱠ᱾ ᱪᱮᱫ ᱧᱩᱛᱩᱢ ᱛᱟᱵᱤᱱ ᱫᱚ? ᱟᱹᱞᱤᱧᱟᱜ ᱧᱩᱛᱩᱢ ᱫᱚ ᱦᱟᱨᱤᱡᱚᱱ ᱠᱟᱱᱟᱞᱤᱧ, ᱨᱚᱵᱤᱫᱟᱥ ᱨᱮ, ᱵᱤᱥᱱᱟᱛᱷ ᱨᱚᱵᱤᱫᱟᱥ᱾ ᱵᱤᱥᱱᱟᱛᱷ? ᱨᱚᱵᱤᱫᱟᱥ᱾ ᱛᱤᱱᱟᱹᱜ ᱫᱤᱱ ᱠᱷᱚᱱ ᱢᱚᱴᱟᱢᱩᱴᱤ ᱱᱚᱣᱟ ᱵᱤᱱ ᱫᱚᱠᱟᱱ ᱵᱤᱱ ᱞᱟᱜᱟᱣ ᱠᱟᱫᱟ? ᱟᱹᱞᱤᱧ ᱫᱚᱠᱟᱱ ᱫᱚ ᱞᱟᱜᱽᱵᱷᱟᱜᱽ ᱳᱭ 20 ᱥᱟᱞ ᱠᱷᱚᱱ ᱪᱮᱛᱟᱱ ᱯᱟᱨᱚᱢ ᱮᱱᱟ᱾ 20 ᱥᱟᱞ ᱠᱷᱚᱱ? ᱪᱮᱛᱟᱱ᱾ ᱪᱮᱛᱟᱱ ᱯᱟᱨᱚᱢ ᱟᱠᱟᱱᱟ᱾ ᱩᱱ ᱡᱚᱠᱷᱚᱱ ᱢᱟ ᱚᱱᱠᱟ ᱯᱟᱞᱮ ᱵᱟᱠᱚ ᱦᱤᱡᱩᱜ ᱛᱟᱦᱮᱸᱫ᱾ ᱵᱟᱠᱚ ᱦᱤᱡᱩᱜ᱾ ᱮᱱᱠᱷᱟᱱ ᱱᱮᱛᱟᱨ ᱡᱮᱢᱚᱱ ᱠᱚ ᱦᱤᱡᱩᱜ ᱠᱟᱱ ᱫᱚ, ᱛᱟᱦᱮᱸ ᱨᱮᱱᱟᱜ ᱥᱩᱵᱤᱫᱷᱟ ᱠᱚ ᱢᱮᱱᱟᱜᱼᱟ ᱥᱮ ᱵᱟᱝ ᱱᱚᱰᱮ? ᱡᱮ ᱢᱮᱱᱟᱜ ᱱᱤᱭᱟᱹ ᱠᱚᱜᱮ ᱫᱚᱠᱟᱱ ᱨᱮᱜᱮ᱾ ᱟᱞᱮ ᱡᱮᱥᱮ ᱰᱩᱵᱩᱡ ᱞᱮ ᱩᱰᱩᱠᱚᱜ ᱠᱟᱱᱟ᱾ ᱦᱮᱸ᱾ ᱵᱟᱹᱱᱩᱜᱼᱟ ᱛᱚ ᱠᱷᱟᱹᱞᱤ ᱛᱟᱦᱮᱱᱟ ᱥᱮ᱾ ᱟᱪᱪᱷᱟ, ᱟᱪᱪᱷᱟ᱾ ᱟᱨ ᱞᱮ ᱦᱮᱡ ᱮᱱᱟ ᱚᱸᱰᱮ ᱛᱮ ᱴᱟᱺᱰᱤ ᱛᱮᱠᱚ ᱪᱟᱞᱟᱜ ᱠᱟᱱᱟ᱾ ᱟᱪᱪᱷᱟ, ᱟᱪᱪᱷᱟ᱾ ᱢᱟᱱᱮ ᱱᱤᱭᱟᱹ ᱠᱚᱨᱮ ᱟᱠᱚ ᱠᱚ ᱟᱨᱟᱢ ᱛᱮᱠᱚ ᱡᱟᱹᱯᱤᱫ ᱫᱟᱲᱮᱭᱟᱜᱼᱟ᱾ ᱦᱮᱸ, ᱡᱟᱹᱯᱤᱫ ᱫᱟᱲᱮᱭᱟᱜᱼᱟ᱾ ᱟᱪᱪᱷᱟ, ᱟᱪᱪᱷᱟ᱾